ᱦᱚᱲ ᱢᱮᱥᱤᱱ ᱠᱟᱱ ᱛᱟᱦᱮᱸᱱᱟ, ᱱᱚᱝᱠᱟ ᱪᱷᱟᱯᱟ ᱠᱟᱛᱮ ᱜᱮ ᱢᱚᱦᱟᱨᱟᱡᱟ ᱟᱡ ᱮ ᱥᱚᱫᱚᱨ ᱟᱫᱮ ᱛᱟᱦᱮᱸᱫ᱾ ᱟᱨ ᱱᱚᱜᱼᱚ ᱱᱚᱣᱟ ᱨᱮᱱᱟᱜ ᱯᱨᱤᱱᱴᱤᱝ ᱢᱤᱫᱴᱤᱡ ᱵᱞᱚᱠ ᱢᱮᱱᱟᱜᱼᱟ᱾ ᱱᱚᱰᱮ ᱢᱤᱫᱴᱤᱡ ᱟᱞᱯᱷᱟᱵᱮᱴ ᱢᱮᱱᱟᱜᱼᱟ, ᱮᱠᱡᱟᱢᱯᱚᱞ ᱛᱮ ᱦᱤᱥᱟᱹᱵ ᱛᱤᱧ ᱢᱮᱱᱟ, ᱱᱩᱭ ᱫᱚ ᱠᱟᱹᱠᱩᱣᱟᱹ ᱠᱟᱱ ᱛᱟᱦᱮᱸᱱᱮ, ᱮᱱᱠᱷᱟᱱ ᱞᱟ ᱟᱲᱟᱝ ᱛᱟᱦᱮᱸᱱᱮ, ᱞᱟ ᱟᱲᱟᱝ ᱛᱟᱦᱮᱸᱱᱮ, ᱩᱱᱤ ᱞᱟ ᱟᱲᱟᱝ ᱜᱮ ᱱᱩᱭ ᱫᱚ ᱩᱥᱟᱹᱨᱟ ᱚᱞ ᱵᱟᱭ ᱜᱟᱱᱚᱜ ᱠᱟᱱ ᱛᱟᱦᱮᱸᱫ᱾ ᱱᱤᱝᱠᱟ ᱟᱨᱦᱚᱸ ᱢᱚᱰᱤᱯᱷᱟᱭ ᱠᱮᱫᱼᱟ, ᱥᱮᱠᱮᱱᱰ ᱯᱷᱮᱡᱽ ᱨᱮ ᱦᱟᱸᱰᱮ ᱪᱟᱞᱟᱣ ᱮᱱᱟ᱾ ᱱᱚᱣᱟ ᱨᱮ ᱧᱮᱞ ᱯᱮ ᱞᱟ, ᱩᱱᱤ ᱫᱚ ᱚᱱᱮ ᱠᱩᱲᱤ ᱞᱮᱠᱟᱭ ᱵᱮᱱᱟᱣ ᱠᱮᱫᱮᱭᱟ᱾ ᱠᱤᱪᱷᱤ ᱩᱥᱟᱹᱨᱟ ᱦᱤᱡᱩᱜᱼᱟ, ᱮᱱᱠᱷᱟᱱ ᱟᱵᱚᱣᱟᱜ ᱚᱞ ᱢᱮᱱᱟᱜᱼᱟ, ᱮᱱᱠᱷᱟᱱ ᱵᱩᱦᱤ ᱵᱟᱹᱱᱩᱜ ᱟᱹᱱᱤᱡ᱾ ᱦᱚᱲ ᱪᱮᱛᱟᱱ ᱨᱮ ᱰᱷᱤᱸᱰᱨᱟᱹᱣ ᱞᱮᱠᱟ ᱠᱟᱛᱷᱟ ᱦᱚᱸ ᱨᱟᱠᱟᱵ ᱮᱱᱟ᱾ ᱤᱱᱟᱹ ᱞᱟᱥᱴ ᱨᱮ ᱵᱟᱫᱽᱫᱷᱚᱭᱮᱱᱟᱭ ᱧᱮᱞ ᱡᱚᱝ ᱞᱟᱹᱜᱤᱫ ᱚᱞ ᱚᱰᱚᱠ ᱠᱮᱜᱼᱟᱭ᱾ ᱢᱮᱱᱠᱷᱟᱱ ᱱᱩᱭᱟᱜ ᱱᱚᱣᱟ ᱨᱮ ᱠᱤᱪᱷᱩ ᱦᱩᱲᱟᱹᱜ ᱮ ᱧᱮᱞ ᱠᱮᱫ ᱛᱮ ᱵᱟᱹᱭ ᱵᱟᱹᱭ ᱛᱮ ᱟᱨᱦᱚᱸ ᱵᱚᱫᱚᱞ ᱮᱱ ᱛᱟᱭᱟ᱾ ᱪᱟᱞᱟᱜ ᱠᱟᱱᱟ, ᱰᱤᱥᱠᱚᱵᱷᱟᱨᱤ ᱯᱮ ᱧᱮᱞᱮᱜᱼᱟ ᱥᱮ ᱵᱟᱝ? ᱚᱱᱟ ᱣᱮᱴ ᱛᱮ ᱟᱫᱚ ᱵᱟᱹᱭ ᱵᱟᱹᱭ ᱛᱮ ᱯᱟᱥᱟᱜ ᱯᱟᱥᱱᱟᱣ᱾ ᱱᱚᱣᱟ ᱡᱟᱦᱟᱸ ᱛᱤᱱᱟᱹᱜ ᱜᱮ ᱱᱤᱛᱚᱜ ᱢᱤᱭᱩᱡᱤᱭᱟᱢ ᱢᱮᱱᱟᱜᱼᱟ, ᱚᱱᱟ ᱜᱮ ᱠᱷᱚᱡᱚᱜ ᱠᱟᱱ ᱛᱟᱦᱮᱸᱫ᱾ ᱪᱮᱫ ᱢᱤᱫᱴᱤᱡ ᱫᱚ ᱦᱩᱭᱩᱜ ᱠᱟᱱᱟ ᱫᱤᱥᱟᱹ ᱫᱟᱲᱮ, ᱢᱤᱫᱴᱤᱡ ᱫᱚ ᱦᱩᱭᱩᱜ ᱠᱟᱱᱟ ᱦᱚᱲᱢᱚ ᱫᱟᱲᱮ, ᱟᱨ ᱢᱤᱫᱴᱤᱡ ᱫᱚ ᱦᱩᱭᱩᱜ ᱠᱟᱱᱟ ᱠᱟᱹᱣᱰᱤ ᱫᱟᱲᱮ᱾ ᱫᱤᱥᱟᱹ ᱫᱟᱲᱮ ᱫᱚ ᱚᱠᱟ ᱨᱮᱵᱚᱱ ᱮᱢᱟ? ᱟᱵᱚᱣᱟᱜ ᱱᱚᱣᱟ ᱡᱟᱦᱟᱸ ᱨᱮᱡᱤᱥᱴᱟᱨ ᱢᱮᱱᱟᱜ ᱫᱚ, ᱨᱤᱢᱟᱨᱠᱥ ᱢᱮᱱᱟᱜᱼᱟ, ᱜᱩᱰ ᱮᱱᱰ ᱵᱮᱰ, ᱟᱨ ᱚᱱᱟ ᱵᱷᱤᱛᱨᱤ ᱨᱮ ᱟᱯᱮᱭᱟᱜ ᱚᱯᱤᱱᱤᱭᱚᱱ ᱚᱸᱰᱮ ᱠᱚ ᱚᱞᱟ᱾ ᱯᱷᱤᱭᱩᱪᱟᱨ ᱨᱮ ᱪᱮᱫ ᱮ ᱠᱚᱨᱟᱣᱟᱭ ᱜᱩᱨᱩ ᱜᱷᱟᱨᱚᱸᱡᱽ, ᱜᱩᱨᱩ ᱜᱷᱟᱨᱚᱸᱡᱽ ᱫᱚ ᱫᱟᱭᱟ ᱟᱫ᱾ ᱟᱨ ᱫᱚᱥᱟᱨ ᱦᱩᱭᱩᱜ ᱠᱟᱱᱟ, ᱱᱚᱰᱮ ᱡᱟᱦᱟᱸ ᱢᱮᱱ ᱠᱮᱫ ᱦᱚᱲᱢᱚ ᱫᱟᱲᱮ, ᱦᱚᱲᱢᱚ ᱫᱟᱲᱮ ᱫᱚ ᱴᱨᱟᱥᱴ ᱨᱮ ᱢᱮᱢᱵᱟᱨᱚᱜ ᱞᱟᱹᱜᱤᱫ ᱛᱮ ᱚᱱᱟ ᱦᱚᱸ ᱳᱯᱮᱱ ᱜᱮᱭᱟ, ᱟᱯᱮ ᱚᱠᱚᱭ ᱤᱱᱴᱮᱞᱮᱠᱪᱩᱣᱟᱞ ᱦᱚᱲ ᱢᱮᱱᱟᱜ ᱟᱠᱟᱫ ᱯᱮ ᱵᱚᱞᱚ ᱫᱟᱲᱮᱭᱟᱜᱼᱟ ᱯᱮ᱾ ᱛᱮᱥᱟᱨ ᱦᱩᱭᱩᱜ ᱠᱟᱱᱟ ᱠᱟᱹᱣᱰᱤ ᱫᱟᱲᱮ᱾ ᱛᱮᱦᱮᱧ ᱱᱚᱣᱟ ᱰᱮᱵᱷᱞᱚᱯᱢᱮᱱᱴ ᱨᱮᱱᱟᱜ ᱚᱵᱷᱟᱵᱽ ᱵᱚᱱ ᱧᱮᱞᱮᱜᱼᱟ, ᱥᱚᱨᱠᱟᱨ ᱤᱧ ᱜᱚᱲᱟ ᱮᱢᱟᱹᱧ ᱠᱟᱱᱟ, ᱚᱱᱮ ᱩᱱᱟᱹᱜ ᱜᱟᱱ ᱥᱴᱨᱟᱠᱪᱟᱨ, ᱤᱱᱯᱷᱨᱟᱥᱴᱨᱟᱠᱪᱟᱨ, ᱚᱲᱟᱜ ᱵᱮᱱᱟᱣ ᱵᱷᱤᱛᱨᱤ ᱨᱮᱱᱟᱜ ᱪᱮᱫ ᱠᱟᱹᱢᱤ ᱦᱚᱨᱟ, ᱪᱮᱫ ᱪᱮᱫ ᱠᱚ ᱢᱟᱭᱠᱨᱳ ᱣᱮ ᱛᱮ ᱟᱨᱦᱚᱸ ᱢᱤᱫᱴᱮᱱ ᱤᱭᱟᱹ ᱢᱮᱱᱟᱜᱼᱟ᱾ ᱱᱤᱛᱚᱜ ᱤᱧ ᱜᱚᱵᱷᱢᱮᱱᱴ ᱴᱷᱮᱱ, ᱪᱮᱫ ᱤᱧ ᱢᱮᱱᱟ, ᱠᱚᱨᱯᱳᱨᱮᱴ ᱥᱮ ᱵᱟᱝ ᱟᱨ ᱟᱭᱢᱟ ᱦᱚᱲ ᱱᱚᱣᱟ ᱡᱟᱦᱟᱸᱭ ᱯᱷᱳᱴᱳ ᱪᱤᱛᱟᱹᱨ ᱵᱚᱱ ᱧᱮᱞᱮᱜᱼᱟ ᱥᱮ ᱵᱟᱝ, ᱱᱚᱣᱟ ᱡᱟᱦᱟᱸ ᱯᱷᱳᱴᱳ ᱪᱤᱛᱟᱹᱨ ᱵᱚᱱ ᱧᱮᱞᱮᱜᱼᱟ, ᱱᱚᱣᱟ ᱫᱚ ᱦᱟᱞᱟᱝ ᱨᱟᱠᱟᱵ ᱠᱟᱱᱟ ᱠᱤᱲᱩ ᱠᱚᱪᱟ ᱵᱨᱟᱧᱪ ᱟᱥᱮᱠᱟ, ᱡᱟᱦᱟᱸᱭ ᱪᱮ ᱰᱚᱠᱴᱚᱨ ᱠᱟᱞᱤᱨᱟᱢ ᱥᱚᱨᱮᱱ ᱚᱠᱛᱚ ᱨᱮ ᱱᱚᱣᱟ ᱫᱚ ᱵᱮᱲᱟ ᱨᱮ ᱱᱚᱣᱟ ᱫᱚ ᱛᱟᱦᱮᱸ ᱠᱟᱱᱟ᱾ ᱩᱱ ᱥᱚᱢᱚᱭ ᱨᱮᱜᱮ ᱥᱟᱨᱱᱟ ᱫᱷᱚᱨᱚᱢ ᱦᱤᱛᱞᱟᱹᱭ ᱯᱚᱛᱚᱵ ᱱᱚᱣᱟ ᱡᱟᱭᱜᱟ ᱨᱮ ᱛᱟᱦᱮᱸ ᱠᱟᱱ ᱥᱚᱢᱚᱭ ᱨᱮ ᱚᱱᱟ ᱫᱚ ᱪᱷᱟᱯᱟ ᱥᱚᱫᱚᱨ ᱞᱮᱫᱟᱭ᱾ ᱚᱱᱠᱟ ᱜᱮ ᱟᱹᱰᱤᱜᱟᱱ ᱟᱭᱢᱟ ᱢᱮᱱᱟᱜᱼᱟ᱾ ᱟᱵᱚ ᱵᱚᱱ ᱠᱷᱚᱡᱚᱜ ᱠᱟᱱᱟ ᱵᱷᱟᱨᱚᱛ ᱥᱚᱨᱠᱟᱨ ᱴᱷᱮᱱ ᱵᱷᱟᱨᱚᱛ ᱨᱚᱛᱱᱚ ᱧᱟᱢ ᱢᱟᱭ᱾ ᱛᱚ ᱠᱤᱪᱷᱩ ᱠᱤᱪᱷᱩ ᱟᱯᱮ ᱠᱚᱣᱟᱜ ᱦᱚᱸ ᱢᱮᱫ ᱱᱚᱡᱚᱨ ᱨᱮ ᱦᱤᱡᱩᱜ ᱢᱟ ᱡᱮ ᱟᱞᱮ ᱥᱟᱶᱛᱟ ᱜᱩᱨᱩ ᱞᱟᱹᱜᱤᱫ ᱛᱮ ᱩᱱᱟᱹᱜ ᱞᱮ ᱵᱮᱥᱚᱜ ᱠᱟᱱᱟ, ᱵᱩᱜᱤᱜ ᱠᱟᱱᱟᱞᱮ, ᱪᱮᱫᱟᱜ ᱟᱡ ᱵᱚ ᱢᱟᱹᱱ ᱵᱚ ᱵᱟᱵᱚᱱ ᱮᱢᱟᱭᱟ? ᱛᱚ ᱟᱡ ᱨᱮᱱ ᱪᱮᱞᱟ ᱠᱚ ᱯᱚᱫᱽᱢᱚᱥᱨᱤ ᱠᱚ ᱧᱟᱢᱮᱜᱼᱟ, ᱯᱚᱫᱽᱢᱚ ᱵᱷᱩᱥᱚᱱ ᱠᱚ ᱧᱟᱢᱮᱜᱼᱟ, ᱛᱚ ᱜᱩᱨᱩ ᱜᱚᱢᱠᱮ ᱪᱮᱫᱟᱜ ᱵᱷᱟᱨᱚᱛ ᱨᱚᱛᱱᱚ ᱵᱟᱭ ᱧᱟᱢᱟ? ᱤᱧᱤᱧ ᱴᱟᱨᱜᱮᱴ ᱟᱠᱟᱫ ᱤᱧ ᱦᱟᱯᱮᱱ ᱫᱤᱱ ᱨᱮ ᱪᱮ ᱱᱳᱵᱮᱞ ᱯᱨᱟᱭᱤᱡᱽ ᱦᱚᱸ ᱧᱟᱢ ᱫᱟᱲᱮᱭᱟᱜ ᱢᱟᱭ, ᱚᱱᱠᱟᱧ ᱩᱭᱦᱟᱹᱨᱟ, ᱢᱚᱨᱟᱬ ᱛᱚ ᱯᱚᱨᱮ ᱨᱮᱦᱚᱸ᱾ ᱟᱨ ᱱᱚᱣᱟ ᱡᱟᱭᱜᱟ ᱨᱮ ᱡᱟᱦᱟᱸ ᱯᱮ ᱧᱮᱞ ᱧᱟᱢᱮᱜᱼᱟ, ᱱᱚᱣᱟ ᱫᱚ ᱦᱩᱭᱩᱜ ᱠᱟᱱᱟ ᱥᱤᱧ ᱫᱟᱨᱮ᱾ ᱡᱟᱦᱟᱸ ᱥᱚᱢᱚᱭ ᱟᱡ ᱚᱱᱮ ᱴᱟᱺᱰᱤ ᱡᱚᱝ ᱮ ᱪᱟᱞᱟᱣ ᱞᱮᱱᱟ, ᱟᱨ ᱱᱚᱣᱟ ᱡᱟᱭᱜᱟ ᱨᱮᱜᱮ ᱟᱡ ᱮ ᱴᱮᱸᱰᱟᱨ ᱞᱮᱱᱟᱭ, ᱟᱨ ᱡᱤᱭᱚᱱ ᱵᱟᱹᱛᱤ ᱫᱚ ᱱᱚᱰᱮ ᱜᱮ ᱴᱮᱸᱰᱟᱨ ᱠᱟᱛᱮ ᱜᱮ ᱱᱟᱜ ᱟᱡ ᱫᱚ ᱦᱚᱲᱢᱚᱭ ᱵᱟᱹᱜᱤᱭᱮᱫ ᱛᱟᱭ, ᱵᱟᱲᱟᱭ ᱠᱟᱛᱮ ᱜᱮ᱾ ᱚᱱᱟ ᱨᱮᱱᱟᱜ ᱠᱟᱹᱦᱱᱤ ᱦᱚᱸ ᱟᱹᱰᱤ ᱜᱟᱱ ᱵᱷᱮᱜᱟᱨ ᱜᱮᱭᱟ᱾ ᱟᱲᱟᱜ ᱠᱟᱜ ᱵᱚᱱ, ᱥᱤᱫᱷᱟᱹ ᱱᱚᱰᱮ ᱵᱚᱱ ᱪᱟᱞᱟᱜᱼᱟ᱾ ᱥᱚᱨᱤ, ᱚᱠᱚᱭ ᱠᱟᱱᱟᱭ? ᱢᱟᱹᱭ ᱪᱮ ᱵᱟᱹᱵᱩ? ᱱᱚᱜᱼᱚᱭ ᱧᱮᱞ ᱵᱚᱱ, ᱱᱚᱰᱮ ᱫᱚ ᱱᱟᱜ ᱜᱩᱨᱩ ᱜᱚᱢᱠᱮ ᱠᱟᱱᱟᱭ, ᱦᱮᱸ ᱥᱮ? ᱟᱨ ᱱᱩᱠᱤᱱ ᱫᱚ ᱱᱟᱜ ᱜᱩᱨᱩ ᱜᱚᱢᱠᱮ ᱢᱟᱨᱟᱝ ᱦᱚᱯᱚᱱ ᱠᱟᱱᱟᱭ᱾ ᱡᱮ ᱱᱩᱭᱟᱜ ᱧᱩᱛᱩᱢ ᱫᱚ ᱱᱟᱜ ᱥᱤᱫᱷᱚᱞᱟᱞ ᱢᱩᱨᱢᱩ᱾ ᱢᱤᱫ ᱚᱠᱛᱚ ᱫᱚ ᱢᱤᱱᱤᱥᱴᱟᱨ ᱮ ᱛᱟᱦᱮᱸ ᱠᱟᱱᱟᱭ, ᱠᱮᱵᱤᱱᱮᱴ ᱢᱤᱱᱤᱥᱴᱟᱨ, ᱟᱨ ᱢᱤᱫ ᱚᱠᱛᱚ ᱫᱚ ᱮᱢᱯᱤ ᱦᱚᱸ ᱛᱟᱦᱮᱸ ᱠᱟᱱᱟᱭ᱾ ᱟᱪᱪᱷᱟ, ᱱᱩᱭ ᱦᱚᱯᱚᱱ ᱫᱚ ᱱᱟᱜ ᱱᱩᱭ ᱠᱟᱱᱟᱭ᱾ ᱱᱤᱛᱚᱜ ᱯᱨᱮᱥᱤᱰᱮᱱᱴ ᱫᱚ ᱱᱟᱜ ᱤᱧ ᱠᱟᱹᱱᱟᱹᱧ᱾ ᱟᱪᱪᱷᱟ, ᱟᱨ ᱱᱩᱭ ᱱᱚᱣᱟ ᱥᱚᱢᱚᱭ ᱨᱮ ᱱᱤᱛᱚᱜ ᱫᱚ ᱪੌᱛᱷᱟ, ᱯᱩᱱ ᱯᱤᱲᱦᱤ ᱪᱟᱞᱟᱜ ᱠᱟᱱᱟ᱾ ᱤᱧ ᱨᱮᱱ ᱦᱚᱯᱚᱱ ᱮᱨᱟ ᱥᱮᱛᱟᱜ ᱫᱚ ᱱᱚᱰᱮ ᱞᱟᱹᱭᱮᱫ ᱛᱟᱦᱮᱸᱫ, ᱟᱨ ᱵᱟᱫᱽᱫᱷᱚᱭᱮᱱᱟ ᱠᱤᱱ, ᱩᱱᱠᱤᱱ ᱫᱚ ᱠᱤᱱ ᱜᱟᱯᱟ ᱮᱱᱩᱣᱟᱞ ᱯᱷᱟᱝᱥᱚᱱ ᱤᱫᱤ ᱛᱮᱠᱤᱱ ᱪᱟᱞᱟᱣ ᱮᱱᱟ᱾ ᱟᱨ ᱱᱚᱣᱟ ᱱᱩᱠᱩ ᱢᱮᱫᱦᱟ ᱩᱱᱟᱹᱜ ᱠᱞᱤᱭᱟᱨ ᱵᱟᱝ ᱧᱮᱞ ᱧᱟᱢᱚᱜ ᱠᱟᱱᱟ᱾ ᱟᱫᱚ ᱱᱚᱰᱮ ᱚᱱᱟ ᱯᱷᱮᱥ ᱯᱷᱤᱜᱟᱨ ᱫᱚ ᱰᱟᱭᱨᱮᱠᱴᱞᱤ ᱱᱚᱰᱮ ᱧᱮᱞ ᱧᱟᱢᱚᱜ ᱠᱟᱱᱟ᱾ ᱱᱩᱠᱤᱱ ᱫᱚ ᱱᱟᱜ ᱟᱡᱤᱡ ᱢᱟᱨᱟᱝ ᱦᱚᱯᱚᱱ ᱛᱤᱱ ᱡᱚᱦᱚᱜ ᱞᱤᱰᱟᱨᱥᱤᱯ ᱮᱫ ᱛᱟᱦᱮᱱᱟᱭ, ᱩᱱ ᱥᱚᱢᱚᱭ ᱨᱮᱱᱟᱜ ᱯᱷᱳᱴᱳ ᱠᱟᱱᱟ᱾ ᱛᱤᱱ ᱡᱚᱦᱚᱜ ᱮᱢᱯᱤ ᱛᱟᱦᱮᱸᱭᱮᱱᱟᱭ, ᱩᱱ ᱥᱚᱢᱚᱭ ᱨᱮ ᱱᱚᱣᱟ ᱫᱚ ᱛᱟᱭ ᱟᱡᱟᱜ ᱯᱷᱳᱴᱳ ᱠᱟᱱᱟ᱾ ᱟᱨ ᱟᱡ ᱢᱟᱨᱟᱝ ᱦᱚᱯᱚᱱ ᱦᱤᱥᱟᱹᱵ ᱛᱮ ᱤᱧ ᱠᱟᱹᱱᱟᱹᱧ ᱱᱚᱰᱮ ᱫᱚ᱾ ᱦᱮᱸ ᱥᱮ? ᱱᱤᱛᱚᱜ ᱜᱮ ᱯᱷᱮᱥ ᱯᱷᱤᱜᱟᱨ ᱫᱚ ᱵᱚᱫᱚᱞ ᱮᱱᱟ, ᱚᱠᱛᱚ ᱡᱟᱹᱱᱤᱡ᱾ ᱦᱳᱭ᱾ ᱟᱪᱪᱷᱟ, ᱱᱚᱰᱮ ᱫᱚ ᱱᱟᱦᱟᱜ ᱜᱩᱨᱩ ᱜᱚᱢᱠᱮ ᱢᱮᱱᱟᱭᱟ᱾ ᱜᱩᱨᱩ ᱜᱚᱢᱠᱮᱭᱟᱜ ᱡᱟᱦᱟᱸ ᱥᱟᱯᱟᱵ ᱢᱮᱱᱟᱜᱼᱟ, ᱦᱚᱲᱢᱚ ᱨᱮ ᱡᱟᱦᱟᱸ ᱞᱩᱜᱽᱲᱤ ᱞᱟᱯᱚ ᱧᱮᱞᱚᱜ ᱠᱟᱱᱟ, ᱴᱷᱮᱸᱜᱟ ᱠᱚ ᱮᱢᱟᱱ ᱛᱮᱭᱟᱜ, ᱱᱚᱣᱟ ᱯᱮ ᱧᱮᱞ ᱧᱟᱢ ᱫᱟᱲᱮᱭᱟᱜᱼᱟ᱾ ᱱᱚᱰᱮ ᱜᱩᱨᱩ ᱧᱮᱞ ᱧᱟᱢᱚᱜ ᱠᱟᱱᱟᱭ, ᱡᱩᱢ ᱠᱟᱛᱮ ᱵᱚᱱ ᱧᱮᱞ ᱫᱟᱲᱮᱭᱟᱜᱼᱟ᱾ ᱜᱩᱨᱩ ᱜᱚᱢᱠᱮ ᱢᱮᱱᱟᱭᱟ, ᱚᱱᱟ ᱡᱚᱡᱚᱢ ᱯᱟᱦᱴᱟ ᱨᱮᱫᱚ ᱟᱹᱞᱤᱧᱮ ᱫᱚᱦᱚ ᱞᱮᱫ ᱞᱤᱧᱟᱹ᱾ ᱱᱤᱱᱟᱹᱜ ᱥᱚᱢᱚᱭ ᱨᱮ ᱫᱟᱞ ᱦᱚᱸᱞᱤᱧ ᱧᱟᱢ ᱟᱠᱟᱫᱼᱟ, ᱜᱮᱭᱟᱱ ᱦᱚᱸᱞᱤᱧ ᱧᱟᱢ ᱟᱠᱟᱫᱼᱟ᱾ ᱤᱧ ᱫᱚ ᱢᱮᱱᱟᱹᱧ, ᱤᱧ ᱵᱟᱵᱟ ᱠᱟᱱ ᱜᱮᱭᱟᱭ᱾ ᱪᱮᱫᱟᱜ ᱥᱮ ᱤᱧ ᱫᱚ ᱵᱟᱵᱟ ᱴᱩᱣᱟᱹᱨ ᱠᱤᱫᱤᱧᱟ ᱠᱤᱱ᱾ ᱟᱹᱠᱤᱱ ᱜᱮ, ᱟᱡ ᱜᱚᱲᱚᱢ ᱵᱩᱲᱦᱤ ᱟᱨ ᱜᱚᱲᱚᱢ ᱵᱟᱵᱟ, ᱱᱩᱠᱤᱱ ᱜᱮᱠᱤᱱ ᱤᱫᱤ ᱠᱮᱫ ᱞᱤᱧᱟ ᱚᱸᱰᱮ ᱟᱹᱠᱤᱱ ᱴᱷᱮᱱ ᱜᱮ 10 ᱵᱚᱪᱷᱚᱨᱤᱧ ᱛᱟᱦᱮᱸ ᱠᱟᱱᱟ᱾ ᱤᱧ ᱟᱭᱳ ᱵᱟᱵᱟ ᱫᱚ ᱡᱟᱱᱟᱢ ᱜᱤᱰᱤ, ᱩᱱᱠᱤᱱ ᱫᱚ ᱦᱚᱯᱚᱱ ᱢᱮᱱᱛᱮ ᱫᱚ ᱵᱟᱹᱠᱤᱱ ᱵᱷᱟᱹᱵᱤ ᱞᱤᱧ ᱠᱟᱱ ᱛᱟᱦᱮᱸᱫ᱾ ᱚᱱᱠᱟᱱ ᱠᱚᱱᱰᱤᱥᱚᱱ ᱨᱤᱧ ᱛᱟᱦᱮᱸ ᱠᱟᱱᱟ᱾ ᱢᱮᱱᱠᱷᱟᱱ ᱚᱱᱟ ᱫᱚ ᱡᱮ ᱯᱚᱨᱮ ᱤᱧ ᱠᱟᱱ ᱛᱟᱦᱮᱱᱟ ᱜᱩᱨᱩ ᱜᱚᱢᱠᱮ, ᱡᱮ ᱤᱧᱟᱹᱜ ᱠᱟᱹᱢᱤ ᱟᱛ ᱨᱮᱫᱚ ᱟᱢ ᱥᱟᱵ ᱦᱩᱭᱩᱜ ᱢᱟ᱾ ᱚᱱᱟ ᱛᱟᱦᱮᱸᱭᱟ᱾ ᱱᱚᱣᱟ ᱵᱚᱱ ᱧᱮᱞ ᱠᱮᱜᱼᱟ, ᱱᱤᱭᱟᱹ ᱤᱧᱟᱹᱜ ᱯᱷᱮᱥ ᱨᱮᱱᱟᱜ᱾ ᱟᱨ ᱫᱚᱥᱟᱨ ᱱᱚᱛᱮ ᱵᱚᱱ ᱯᱟᱨᱚᱢᱚᱜᱼᱟ᱾ ᱱᱚᱣᱟ ᱡᱟᱭᱜᱟ ᱨᱮᱫᱚ ᱜᱩᱨᱩ ᱜᱚᱢᱠᱮ ᱫᱩᱲᱩᱵ ᱛᱟᱦᱮᱱᱟᱭ, ᱦᱮᱸ ᱪᱮ? ᱫᱮ ᱵᱟᱹᱵᱩ, ᱥᱟᱵ ᱢᱮ᱾ ᱱᱚᱣᱟ ᱡᱟᱭᱜᱟ ᱨᱮᱫᱚ ᱫᱩᱲᱩᱵ ᱛᱟᱦᱮᱱᱟᱭ᱾ ᱦᱮᱸ ᱥᱮ? ᱮᱱᱟᱝ ᱡᱮ ᱱᱟᱥᱮ ᱪᱷᱚᱲᱤᱧ ᱨᱚᱲ ᱤᱧ, ᱱᱚᱣᱟ ᱯᱟᱨᱠᱚᱢ ᱨᱮᱜᱮ ᱫᱩᱲᱩᱵ ᱠᱟᱛᱮ ᱤᱧ ᱟᱡ ᱥᱟᱶ ᱪᱟᱨᱪᱟ ᱛᱮ ᱢᱤᱫᱴᱤᱡ ᱢᱟᱞᱴᱤᱯᱞᱟᱭ ᱦᱚᱪᱚᱧ ᱠᱟᱛᱮ ᱡᱤᱵᱚᱱ ᱜᱚᱱᱚᱱᱟ ᱛᱤᱥ ᱤᱧ ᱱᱚᱣᱟ ᱫᱷᱟᱹᱨᱛᱤ ᱯᱩᱨᱤᱧ ᱪᱟᱞᱟᱜᱼᱟ, ᱚᱱᱟ ᱫᱚ ᱵᱚᱱ ᱨᱟᱹᱥ ᱜᱮ ᱧᱮᱞ ᱠᱟᱛᱮ ᱚᱠᱟ ᱵᱮᱲᱟ ᱱᱚᱣᱟ ᱫᱷᱟᱹᱨᱛᱤ ᱟᱡ ᱵᱟᱹᱜᱤᱭᱟᱜ ᱠᱷᱟᱱᱮ ᱥᱚᱨᱚᱜᱽᱯᱩᱨᱤ ᱨᱮ ᱡᱟᱭᱜᱟᱭ ᱧᱟᱢᱟ᱾ ᱟᱫᱚ ᱱᱚᱣᱟ ᱡᱟᱭᱜᱟ ᱨᱮ ᱫᱩᱲᱩᱵ ᱠᱟᱛᱮ ᱩᱱ ᱡᱚᱦᱚᱜ ᱤᱧ ᱠᱩᱞᱤ ᱠᱟᱫᱟ, ᱦᱮᱸ ᱵᱟ, ᱦᱮᱸ ᱦᱟᱲᱟᱢ, ᱟᱢ ᱫᱚ ᱱᱚᱜᱼᱚᱭ ᱡᱮ ᱚᱞᱮᱢ ᱚᱰᱚᱠ ᱠᱮᱜᱼᱟ, ᱱᱤᱡᱮ ᱜᱚᱨᱚᱵᱮᱢ ᱵᱩᱡᱷᱟᱹᱣ ᱠᱮᱜᱼᱟ ᱥᱮ ᱵᱟᱝ? ᱜᱚᱸᱫᱽᱨᱟᱣ ᱮᱱᱟᱭ, ᱞᱟᱹᱞᱟᱹᱭ ᱥᱟᱱᱟᱭ ᱠᱟᱱᱟ, ᱵᱟᱝᱟ ᱚᱱᱠᱟ ᱞᱮᱠᱟ᱾ ᱟᱨᱦᱚᱸᱧ ᱠᱩᱞᱤ ᱠᱮᱫᱮᱭᱟ, ᱢᱤᱫ ᱫᱤᱱ ᱵᱟᱝ ᱢᱤᱫ ᱫᱤᱱ ᱵᱟᱵᱟ ᱛᱟᱠᱚ ᱚᱱᱟ ᱠᱚ ᱠᱟᱹᱢᱤ ᱜᱮᱭᱟ, ᱵᱟᱵᱟ ᱢᱟᱭ ᱠᱟᱹᱢᱤ ᱞᱮᱫ ᱜᱮᱭᱟ, ᱠᱟᱞᱪᱟᱨ ᱨᱮᱱᱟᱜ ᱤᱫᱤ ᱛᱮ ᱠᱟᱹᱢᱤ ᱞᱮᱫ, ᱟᱨᱦᱚᱸ ᱪᱮᱫ ᱪᱚ ᱱᱟᱭ ᱠᱟᱹᱢᱤᱭᱟ᱾ ᱩᱱ ᱡᱚᱦᱚᱜ ᱜᱚᱸᱫᱽᱨᱟᱣ ᱮᱱᱟ᱾ ᱫᱚᱥᱟᱨ ᱛᱮᱥᱟᱨ ᱡᱚᱦᱚᱜ ᱠᱩᱞᱤ ᱠᱮᱫᱮᱭᱟ, ᱩᱱ ᱡᱚᱦᱚᱜ ᱢᱮᱱ ᱠᱮᱫᱼᱟ, ᱢᱟᱨᱟᱝ ᱵᱟᱹᱵᱩ, ᱦᱳᱭ, ᱢᱟᱱᱮ ᱤᱧ ᱟᱢᱤᱧ ᱜᱚᱲᱚᱢ ᱠᱟᱹᱱᱟᱹᱧ, ᱟᱢ ᱵᱟᱢ ᱞᱟᱹᱭ ᱤᱭᱟᱹᱧᱟ, ᱵᱟᱢ ᱞᱟᱹᱭ ᱯᱟᱨᱚᱢᱟᱹᱧᱟ, ᱪᱮᱫ ᱠᱚᱢ ᱯᱟᱥᱮᱢ ᱵᱟᱹᱜᱤ ᱦᱚᱴᱚᱣᱟᱜ ᱠᱟᱱᱟ? ᱤᱧ ᱦᱚᱸ ᱚᱱᱮ ᱡᱮ ᱪᱮᱫ ᱪᱚ ᱠᱟᱹᱢᱤ ᱟᱠᱟᱫ ᱥᱚᱢᱟᱡᱽ ᱨᱮᱱᱟᱜ, ᱤᱧ ᱵᱟᱲᱟᱭ ᱫᱩᱧ ᱵᱟᱲᱟᱭ ᱟᱠᱟᱫ, ᱚᱞᱮ ᱚᱰᱚᱠ ᱟᱠᱟᱫ᱾ ᱚᱞ ᱠᱷᱟᱹᱛᱤᱨ ᱜᱮ ᱫᱩᱱᱤᱭᱟᱹ ᱨᱮᱱ ᱦᱚᱲ ᱟᱡᱟᱜ ᱡᱟᱸᱜᱟ ᱯᱚᱨᱟᱭᱱᱤ ᱞᱟᱹᱜᱤᱫ ᱛᱮ ᱜᱚᱲᱚᱜ ᱟᱠᱚ, ᱛᱟᱵᱮᱨᱚᱜ ᱟᱠᱚ᱾ ᱢᱟᱱᱮ ᱵᱟᱨ ᱵᱟᱨ ᱪᱮᱠᱟ ᱠᱚ, ᱢᱟᱱᱮ ᱨᱮᱥᱯᱮᱠᱴ ᱠᱚ ᱮᱢᱟᱭᱟ᱾ ᱤᱧ ᱢᱮᱱᱫᱟᱹᱧ, ᱤᱧ ᱵᱟᱵᱟ, ᱤᱧ ᱜᱚᱲᱚᱢ ᱦᱟᱲᱟᱢ ᱩᱱᱟᱹᱜ ᱡᱳᱨ ᱩᱱᱠᱩ ᱠᱚ ᱨᱮᱥᱯᱮᱠᱴ ᱮᱱᱟ᱾ ᱪᱮᱫᱟᱜ ᱨᱮᱥᱯᱮᱠᱴ ᱮᱱᱟ? ᱢᱚᱱ ᱨᱮ ᱜᱷᱟᱱᱴᱟᱜ ᱜᱮᱭᱟ᱾ 13 ᱵᱚᱨᱥᱚᱧ ᱦᱩᱭ ᱟᱠᱟᱱᱟ, ᱩᱭᱦᱟᱹᱨᱮᱫ ᱟᱹᱧ ᱡᱚᱛᱚᱣᱟᱜ ᱠᱞᱤᱭᱟᱨ᱾ ᱮᱱᱠᱷᱟᱱ ᱫᱚ ᱚᱱᱟ ᱥᱚᱢᱚᱭ ᱨᱮᱜᱮ ᱤᱧ ᱢᱮᱛᱟᱭ ᱠᱟᱹᱱᱟᱹᱧ, ᱟᱢᱮᱢ ᱠᱚᱨᱟᱣ ᱟᱠᱟᱫ, ᱪᱮᱫ ᱠᱚᱢ ᱵᱟᱹᱜᱤᱭᱟᱜ ᱠᱷᱟᱱ ᱤᱧ ᱤᱢᱟᱹᱧ ᱢᱮ, ᱟᱢᱤᱡ ᱜᱚᱲᱚᱢ ᱠᱟᱹᱱᱟᱹᱧ, ᱵᱟᱢ ᱞᱟᱹᱭᱟᱹᱧᱟ? ᱚᱱᱮ ᱡᱟᱦᱟᱸ ᱤᱪᱪᱷᱟ ᱥᱚᱠᱛᱤ ᱛᱮ ᱤᱧ ᱠᱩᱞᱤ ᱠᱮᱫᱮᱭᱟ, ᱩᱱ ᱡᱚᱦᱚᱜ ᱢᱮᱱ ᱵᱚᱦᱚᱜ ᱨᱮ ᱥᱟᱵ ᱠᱤᱫᱤᱧᱟ ᱟᱨᱮ ᱢᱤᱛᱟᱹᱧ ᱠᱟᱱᱟ, ᱢᱟᱨᱟᱝ ᱵᱟᱹᱵᱩ, ᱚᱠᱛᱚ ᱜᱮ ᱞᱟᱹᱭ ᱟᱢᱟᱭ᱾ ᱟᱫᱚ ᱚᱠᱛᱚ ᱨᱮ ᱜᱮ ᱞᱟᱹᱭ ᱟᱢᱟᱹᱧ, ᱤᱧᱟᱹᱜ ᱵᱚᱦᱚᱜ ᱨᱮᱫᱚ ᱥᱤᱨᱥᱤᱨᱟᱹ ᱮᱱᱟ, ᱚᱱᱟ ᱥᱤᱨᱥᱤᱨᱟᱹ ᱫᱚ ᱟᱹᱣᱨᱤᱧ ᱡᱟᱹᱯᱤᱫ ᱵᱷᱳᱨ ᱫᱚ ᱚᱱᱟ ᱫᱚ ᱛᱟᱦᱮᱸ ᱞᱮᱱ ᱜᱮᱭᱟ᱾ ᱟᱫᱚ ᱚᱱᱟ ᱡᱤᱱᱤᱥ ᱫᱚ ᱱᱮᱛᱟᱨ ᱤᱧ ᱥᱮᱬᱟᱭᱮᱱ ᱛᱮ ᱵᱟᱹᱭ ᱵᱟᱹᱭ ᱛᱮᱧ ᱩᱭᱦᱟᱹᱨ ᱤᱫᱤ ᱠᱮᱜᱼᱟ, ᱚᱱᱟ ᱚᱠᱛᱚ ᱜᱮ ᱞᱟᱹᱞᱟᱹᱭ ᱠᱟᱱ ᱜᱮᱭᱟ᱾ ᱤᱧ ᱵᱟᱹᱧ ᱡᱟᱹᱯᱤᱫ ᱟᱠᱟᱫ ᱨᱮᱦᱚᱸᱧ ᱟᱯᱮ ᱜᱮᱯᱮ ᱫᱷᱟᱲᱠᱟᱣ ᱵᱮᱨᱮᱫ ᱤᱧ ᱠᱟᱱᱟ ᱯᱮ᱾ ᱟᱨ ᱤᱧ ᱟᱯᱮ ᱧᱮᱞ ᱛᱮ ᱤᱧ ᱦᱚᱸ ᱤᱧᱟᱹᱜ ᱤᱢᱳᱥᱚᱱᱟᱞᱤ, ᱢᱟᱱᱮ, ᱮᱯᱷᱮᱠᱥᱚᱱ ᱡᱟᱱᱟᱢᱚᱜ ᱠᱟᱱᱟ, ᱡᱟᱦᱟᱸ ᱤᱫᱤ ᱛᱮ ᱤᱧ ᱟᱯᱮ ᱠᱚᱣᱟᱜ ᱦᱟᱨᱠᱮᱛ ᱥᱟᱥᱮᱛ, ᱟᱯᱮ ᱠᱚᱣᱟᱜ ᱮᱴᱠᱮᱴᱚᱬᱮ, ᱟᱯᱮ ᱠᱚᱣᱟᱜ ᱡᱟᱦᱟᱸ ᱢᱚᱱ ᱨᱮ ᱛᱟᱨᱥᱟᱜ ᱠᱟᱱ ᱪᱮᱫ ᱢᱤᱫ ᱫᱤᱱ ᱚᱠᱟ ᱞᱮᱠᱟ ᱞᱮ ᱛᱟᱦᱮᱱᱟ ᱢᱟᱹᱱᱢᱤ, ᱚᱱᱟ ᱤᱫᱤ ᱠᱟᱛᱮ ᱤᱧᱟᱹᱜ ᱚᱱᱟ ᱚᱱᱛᱚᱨ ᱨᱮ ᱡᱟᱜᱟᱣ ᱮᱱᱛᱮ ᱥᱚᱨᱠᱟᱨ ᱜᱤᱧ ᱠᱚᱭ ᱠᱮᱫᱮᱭᱟ, 100 ᱥᱮᱨᱢᱟ ᱵᱷᱤᱛᱨᱤ ᱨᱮᱜᱮ ᱚᱱᱮ ᱩᱱᱟᱹᱜ ᱜᱟᱱ ᱜᱚᱲᱚᱭ ᱮᱢᱚᱜ ᱵᱚᱱᱟᱭ, ᱠᱚᱞᱮᱡᱽ ᱨᱮᱦᱚᱸ ᱯᱟᱲᱦᱟᱣ ᱨᱮᱱᱟᱜ ᱦᱚᱨ ᱦᱚᱸᱭ ᱵᱮᱱᱟᱣ ᱵᱚᱱᱟᱭ᱾ ᱱᱤᱛᱚᱜ 100 ᱥᱮᱨᱢᱟ ᱵᱟᱹᱭᱥᱟᱹᱠᱷ ᱠᱩᱱᱟᱹᱢᱤ ᱫᱤᱱ ᱠᱟᱞᱚᱢ ᱠᱷᱚᱱ ᱫᱟᱨᱟᱭ ᱠᱟᱱ ᱵᱟᱹᱭᱥᱟᱹᱠᱷ ᱠᱩᱱᱟᱹᱢᱤ ᱨᱮ ᱟᱹᱞᱤᱧ ᱞᱤᱧ ᱪᱷᱩᱴᱟᱹᱣ ᱟᱠᱟᱱᱟ᱾ ᱜᱟᱯᱟ ᱢᱮᱭᱟᱝ ᱜᱮ ᱱᱟᱦᱟᱜ ᱟᱨᱦᱚᱸ ᱟᱵᱚ ᱫᱤᱞᱞᱤ ᱨᱮ ᱯᱨᱳᱜᱨᱟᱢ ᱛᱟᱵᱚᱱ ᱢᱮᱱᱟᱜᱼᱟ, 16 ᱯᱷᱮᱵᱽᱨᱩᱣᱟᱨᱤ᱾ ᱱᱚᱣᱟ 16 ᱯᱷᱮᱵᱽᱨᱩᱣᱟᱨᱤ ᱨᱮ ᱚᱱᱟ ᱯᱨᱳᱜᱨᱟᱢ ᱮᱴᱟᱜᱟᱜ ᱥᱚᱝᱥᱛᱷᱟ ᱦᱚᱸ ᱱᱚᱣᱟ ᱩᱫᱽᱜᱟᱹᱣ ᱢᱟᱭ ᱢᱮᱱᱛᱮ ᱱᱚᱣᱟ ᱢᱤᱫᱴᱤᱡ ᱯᱷᱳᱠᱟᱥ, ᱢᱤᱫᱴᱤᱡ ᱴᱨᱮᱞᱟᱨ ᱞᱮᱠᱟᱧ ᱥᱳᱭ ᱠᱷᱟᱱ ᱱᱤᱦᱟᱹᱛ ᱟᱵᱚ ᱵᱚᱱ ᱡᱟᱱᱟᱢᱚᱜᱼᱟ, ᱡᱟᱜᱽᱨᱚᱛᱤᱜ ᱟᱵᱚᱱ, ᱪᱷᱩᱴᱟᱹᱣ ᱞᱟᱹᱜᱤᱫ ᱵᱚᱱ ᱪᱮᱥᱴᱟᱭᱟ, ᱪᱮ ᱵᱟᱝᱟ? ᱢᱟ ᱤᱱᱟᱹᱜᱤᱧ ᱢᱮᱱ ᱠᱟᱜ ᱠᱟᱹᱱᱟᱹᱧ ᱱᱚᱣᱟ ᱨᱮᱱᱟᱜ ᱴᱷᱟᱶ ᱨᱮᱱᱟᱜ ᱠᱟᱛᱷᱟ ᱠᱚᱫᱚ᱾ ᱟᱪᱪᱷᱟ, ᱱᱚᱛᱮ ᱜᱚᱢᱠᱮ, ᱱᱚᱣᱟ ᱡᱟᱦᱟᱸ ᱥᱟᱢᱟᱝ ᱨᱮ ᱢᱮᱱᱟᱜᱼᱟ, ᱱᱚᱣᱟ ᱡᱟᱦᱟᱱᱟᱜ ᱵᱚᱱ ᱧᱮᱞ ᱧᱟᱢᱮᱜᱼᱟ, ᱱᱚᱣᱟ ᱫᱚ ᱱᱟᱜ ᱚᱥᱚᱞ ᱟᱡᱟᱜ ᱫᱩᱣᱟᱹᱨ ᱠᱟᱱ ᱛᱟᱦᱮᱸᱫ᱾ ᱚᱥᱚᱞ ᱚᱱᱟ ᱚᱲᱟᱜ ᱨᱮᱱᱟᱜ ᱫᱚ ᱥᱴᱨᱟᱠᱪᱟᱨ ᱫᱚ ᱱᱚᱜᱼᱚ ᱱᱚᱣᱟ ᱠᱟᱱ ᱛᱟᱦᱮᱸᱫ᱾ ᱚᱱᱟ ᱚᱲᱟᱜ ᱵᱟᱹᱞᱤᱧ ᱡᱚᱛᱚᱱ ᱫᱟᱲᱮᱭᱟᱫᱼᱟ, ᱪᱮ ᱢᱟᱹᱡᱷᱤ ᱠᱚ ᱟᱨ ᱯᱟᱨᱜᱟᱱᱟ ᱠᱚ, ᱥᱟᱶᱛᱟ ᱫᱩᱞᱟᱹᱲᱤᱭᱟᱹ ᱠᱚ ᱩᱱᱟᱹᱜ ᱵᱟᱝ ᱠᱚ ᱥᱩᱨ ᱞᱮᱱᱟ, ᱡᱟᱦᱟᱸ ᱤᱫᱤ ᱛᱮ ᱚᱱᱟᱧ ᱨᱚᱪᱚᱫ ᱮᱱᱟ᱾ ᱡᱟᱦᱟᱸ ᱜᱮ ᱱᱚᱣᱟ ᱱᱤᱛᱚᱜᱟᱜ ᱥᱚᱢᱚᱭ ᱨᱮ ᱡᱟᱦᱟᱸ ᱞᱮᱠᱟ ᱢᱚᱱᱮᱭᱮᱫᱼᱟ ᱵᱚᱱ ᱚᱱᱠᱟ ᱜᱮ ᱪᱟᱹᱞᱩ ᱟᱠᱟᱱᱟ᱾ ᱦᱟᱯᱮᱱ ᱫᱤᱱ ᱫᱚ ᱡᱩᱫᱤ ᱦᱮᱨᱤᱴᱮᱡᱽ ᱵᱚᱱ ᱢᱮᱱᱮᱫᱼᱟ, ᱚᱱᱟ ᱠᱚ ᱡᱟᱦᱟᱸ ᱞᱮᱠᱟ ᱥᱮᱫᱟᱭ ᱛᱟᱦᱮᱸ ᱠᱟᱱᱟ ᱚᱱᱠᱟ ᱜᱮᱵᱚᱱ ᱟᱹᱜᱩ ᱨᱩᱣᱟᱹᱲᱟ ᱢᱮᱱᱛᱮ ᱞᱤᱧ ᱢᱚᱱᱮᱭᱟ᱾ ᱟᱨ ᱱᱚᱜᱼᱚ ᱱᱚᱣᱟ ᱡᱟᱦᱟᱸ ᱫᱩᱣᱟᱹᱨ ᱵᱚᱱ ᱧᱮᱞ ᱧᱟᱢᱮᱫᱼᱟ ᱦᱩᱰᱤᱧ ᱦᱩᱰᱤᱧ, ᱧᱮᱞᱚᱜ ᱠᱟᱱᱟ ᱦᱩᱰᱤᱧ ᱦᱩᱰᱤᱧ, ᱮᱱᱠᱷᱟᱱ ᱱᱚᱣᱟ ᱥᱤᱞᱯᱤᱧ ᱱᱚᱣᱟ ᱫᱚ ᱡᱟᱭᱜᱟ ᱨᱮ ᱨᱮᱰᱮᱫᱚᱜ ᱠᱟᱱᱟ᱾ ᱟᱨ ᱩᱱᱤ ᱫᱚ ᱱᱟᱦᱟᱜ ᱜᱩᱨᱩ ᱜᱚᱢᱠᱮ ᱛᱟᱨᱟ ᱠᱮᱪᱟᱜ ᱠᱟᱱᱟᱭ, ᱟᱹᱞᱤᱧ ᱵᱩᱰᱷᱤ ᱟᱭᱳ ᱠᱟᱱᱟᱭ᱾ ᱟᱨ ᱱᱚᱜᱼᱚ ᱱᱚᱣᱟ ᱡᱟᱦᱟᱸ ᱨᱮ ᱥᱩᱨ ᱨᱮ ᱛᱤᱸᱜᱩ ᱟᱠᱟᱱᱟ, ᱩᱱᱤ ᱫᱚ ᱟᱹᱞᱤᱧ ᱟᱭᱳ ᱥᱟᱶᱛᱮ ᱤᱧ ᱜᱤᱫᱽᱨᱟᱹᱧ ᱛᱟᱦᱮᱸ ᱠᱟᱱᱟ᱾ ᱧᱮᱞᱟ, ᱱᱚᱰᱮ ᱫᱚ ᱟᱡᱟᱜ ᱥᱚᱯᱟᱵ ᱢᱮᱱᱟᱜᱼᱟ᱾ ᱱᱚᱰᱮ ᱜᱟᱱ ᱛᱤᱱᱟᱹᱜ ᱜᱟᱱ ᱥᱮᱫᱟᱭᱟᱜ ᱨᱮᱡᱟᱨ, ᱱᱚᱣᱟ ᱫᱚ ᱵᱞᱮᱰ ᱞᱟᱥᱮᱨᱟᱜ ᱠᱟᱱᱟ᱾ ᱱᱚᱰᱮ ᱫᱚ ᱤᱝᱠ ᱰᱟᱵᱵᱟ ᱠᱟᱱ ᱛᱟᱦᱮᱸᱫ, ᱱᱮᱛᱟᱨ ᱡᱩᱜᱽ ᱨᱮ ᱱᱚᱝᱠᱟᱱᱟᱜ ᱵᱟᱭ ᱧᱟᱢᱚᱜᱼᱟ᱾ ᱱᱚᱣᱟ ᱵᱷᱤᱛᱨᱤ ᱨᱮ ᱤᱧ ᱵᱟᱹᱧ ᱡᱚᱛᱚᱱ ᱫᱟᱲᱮᱭᱟᱜ ᱠᱟᱱᱟ, ᱱᱚᱣᱟ ᱦᱚᱭ ᱦᱤᱸᱥᱤᱫ ᱛᱮ ᱵᱟᱹᱲᱤᱡᱚᱜ ᱠᱟᱱᱟ᱾ ᱦᱟᱯᱮᱱ ᱫᱤᱱ ᱱᱚᱣᱟ ᱫᱚ ᱴᱳᱴᱟᱞᱤ ᱯᱨᱚᱴᱮᱠᱥᱚᱱᱚᱜᱼᱟ, ᱛᱮᱦᱮᱧ ᱡᱚᱴᱮᱫ ᱞᱟᱹᱜᱤᱫ ᱜᱮ ᱛᱟᱠ ᱵᱚᱱ ᱧᱟᱢᱮᱜᱼᱟ᱾ ᱦᱟᱯᱮᱱ ᱫᱤᱱ ᱫᱚ ᱥᱤᱞ ᱠᱚ ᱡᱚᱛᱚ ᱠᱟᱸᱪ ᱛᱮᱜᱮ᱾ ᱟᱨ ᱱᱚᱣᱟ ᱫᱚ 1000 ᱥᱟᱞ, 5000 ᱥᱟᱞ, 15000 ᱥᱟᱞ ᱚᱱᱠᱟ ᱡᱚᱛᱚᱱ ᱞᱟᱹᱜᱤᱫ ᱵᱚᱱ ᱢᱚᱱᱮᱭᱟ᱾ ᱚᱱᱠᱟᱧ ᱱᱚᱣᱟ ᱱᱤᱛᱚᱜᱟᱜ ᱥᱚᱢᱚᱭ ᱨᱮ ᱱᱚᱣᱟ ᱞᱩᱜᱽᱲᱤ ᱠᱚᱵᱚᱱ ᱧᱮᱞᱮᱜᱼᱟ, ᱟᱹᱰᱤ ᱜᱟᱱ ᱚᱴᱟᱝ ᱠᱟᱱᱟ, ᱫᱷᱩᱯ ᱫᱷᱩᱬᱟᱹ ᱵᱚᱱ ᱞᱟᱜᱟᱣᱮᱜᱼᱟ, ᱟᱨ ᱜᱚᱡᱮ ᱛᱚᱨᱚᱡ ᱠᱚ ᱦᱤᱡᱩᱜ ᱠᱟᱱᱟ, ᱱᱚᱣᱟ ᱨᱟᱥᱴᱚᱜ ᱠᱟᱱᱟ᱾ ᱱᱚᱣᱟ ᱠᱚᱦᱚᱸ ᱟᱨᱚ ᱡᱚᱛᱚᱱ ᱞᱟᱹᱜᱤᱫ ᱵᱚᱱ ᱪᱟᱦᱟᱣᱟ᱾ ᱱᱚᱣᱟ ᱡᱟᱦᱟᱸ ᱟᱡ ᱞᱩᱜᱽᱲᱤ ᱵᱮᱵᱷᱟᱨᱮᱫ ᱛᱟᱦᱮᱸᱫ, ᱚᱱᱟ ᱞᱩᱜᱽᱲᱤ ᱠᱚ ᱠᱟᱱᱟ᱾ ᱱᱚᱣᱟ ᱡᱟᱦᱟᱸ ᱴᱷᱮᱸᱜᱟ ᱧᱮᱞ ᱧᱟᱢᱚᱜ ᱠᱟᱱᱟ, ᱟᱡ ᱵᱮᱵᱷᱟᱨᱮᱫ ᱛᱟᱦᱮᱸᱫ, ᱡᱟᱦᱟᱸ ᱡᱚᱛᱟᱭ ᱵᱮᱵᱷᱟᱨᱮᱫ ᱛᱟᱦᱮᱸᱫ, ᱚᱱᱟ ᱵᱚᱱ ᱧᱮᱞ ᱧᱟᱢᱮᱜᱼᱟ᱾ ᱱᱚᱣᱟ ᱦᱚᱸ ᱚᱱᱠᱟ ᱜᱮ ᱢᱮᱱᱟᱜᱼᱟ, ᱟᱹᱰᱤ ᱜᱟᱱ ᱢᱮᱱᱟᱜᱼᱟ᱾ ᱱᱤᱛᱚᱜ 1% ᱵᱚᱱ ᱧᱮᱞᱮᱜᱼᱟ, ᱠᱚᱢ ᱥᱮ ᱠᱚᱢ ᱱᱚᱣᱟ ᱨᱮᱱᱟᱜ 5 ᱜᱩᱱᱟᱹ, 10 ᱜᱩᱱᱟᱹ ᱤᱧ ᱴᱷᱮᱱ ᱢᱮᱱᱟᱜ ᱨᱮᱦᱚᱸ ᱵᱟᱹᱧ ᱥᱚᱫᱚᱨ ᱫᱟᱲᱮᱭᱟᱜ ᱠᱟᱱᱟ᱾ ᱟᱯᱮᱭᱟᱜ ᱫᱟᱲᱮ ᱛᱮᱜᱮ ᱱᱚᱣᱟ ᱫᱚ ᱦᱟᱸᱜ, ᱫᱤᱥᱚᱢ ᱨᱮᱱᱟᱜ ᱫᱟᱲᱮ ᱛᱮᱜᱮ ᱢᱤᱫ ᱫᱤᱱ ᱱᱚᱣᱟ ᱫᱚᱵᱚᱱ ᱯᱟᱥᱱᱟᱣ ᱫᱟᱲᱮᱭᱟᱜᱼᱟ ᱢᱮᱱᱛᱮ ᱞᱤᱧ ᱟᱥᱟᱜᱼᱟ᱾ ᱱᱚᱛᱮ ᱵᱚᱱ ᱪᱟᱞᱟᱣ ᱤᱫᱤᱜᱼᱟ᱾ ᱮ ᱢᱟᱹᱭ ᱜᱤᱫᱽᱨᱟᱹ, ᱟᱬᱜᱚᱱ ᱯᱮ᱾ ᱯᱷᱳᱴᱳ ᱟᱞᱚ ᱯᱮ ᱵᱮᱱᱟᱣᱟ᱾ ᱠᱚᱭᱚᱜ ᱯᱮ ᱤᱧ ᱥᱮᱫ᱾ ᱟᱪᱪᱷᱟ, ᱱᱚᱰᱮ ᱵᱚᱱ ᱧᱮᱞ ᱧᱟᱢᱮᱜᱼᱟ᱾ ᱱᱚᱣᱟ ᱡᱟᱦᱟᱸ ᱴᱷᱟᱶ ᱨᱮ ᱢᱤᱱᱟᱹᱧᱟ, ᱥᱟᱱᱟᱢ ᱱᱚᱛᱮ ᱵᱚᱭᱦᱟ ᱠᱚ, ᱢᱤᱥᱤ ᱠᱚ ᱡᱟᱦᱟᱸ ᱢᱮᱱᱟᱜ ᱟᱠᱟᱫ ᱵᱚᱱᱟ, ᱠᱤᱪᱷᱩ ᱱᱚᱛᱮ ᱵᱚᱱ ᱵᱟᱲᱟᱭ ᱫᱟᱲᱮᱭᱟᱜᱼᱟ᱾ ᱱᱚᱣᱟ ᱫᱚ ᱱᱟᱦᱟᱜ ᱜᱩᱨᱩ ᱜᱚᱢᱠᱮ ᱛᱟᱹᱠᱤᱱᱟᱜ ᱫᱟᱠᱟ ᱚᱲᱟᱜ, ᱱᱚᱣᱟ ᱡᱟᱭᱜᱟ ᱨᱮᱜᱮ ᱟᱡᱟᱜ ᱡᱤᱵᱚᱱ ᱫᱚ ᱵᱤᱛᱟᱹᱣ ᱟᱠᱟᱱᱟ᱾ ᱡᱩᱣᱟᱹᱱ ᱠᱚᱲᱟ ᱠᱷᱚᱱ ᱦᱟᱲᱟᱢ ᱦᱟᱹᱨᱤᱡ ᱜᱮ ᱱᱚᱣᱟ ᱚᱲᱟᱜ ᱨᱮᱜᱮ ᱟᱠᱚ ᱫᱚᱠᱚ ᱛᱟᱦᱮᱸ ᱟᱠᱟᱱᱟ᱾ ᱟᱹᱞᱤᱧᱟᱜ ᱯᱷᱨᱚᱱᱴ ᱥᱟᱭᱤᱰ ᱡᱟᱦᱟᱸ ᱢᱮᱱᱟᱜᱼᱟ, ᱱᱚᱣᱟ ᱫᱚ ᱦᱩᱲᱩ ᱚᱲᱟᱜ ᱠᱟᱱ ᱛᱟᱦᱮᱸᱫ, ᱟᱨ ᱱᱚᱰᱮ ᱫᱚ ᱵᱟᱨᱭᱟ ᱵᱟᱨᱭᱟ ᱢᱩᱨᱩᱭ ᱛᱟᱦᱮᱸ ᱠᱟᱱᱟ᱾ ᱢᱩᱨᱩᱭ ᱫᱚ ᱥᱚᱠᱛᱚ ᱢᱟᱨᱟᱝ ᱢᱟᱨᱟᱝ ᱱᱚᱝᱠᱟ ᱦᱩᱲᱩ ᱫᱩᱞᱩᱜᱼᱟ, ᱥᱮᱨᱢᱟ ᱥᱤᱲᱤ ᱛᱮᱢ ᱨᱟᱠᱟᱵᱟ, ᱥᱮᱨᱢᱟ ᱠᱷᱚᱱ ᱫᱩᱞᱟᱢ, ᱚᱱᱠᱟᱱᱟᱜ ᱛᱟᱦᱮᱸ ᱠᱟᱱᱟ ᱢᱩᱨᱩᱭ᱾ ᱡᱟᱹᱱᱤᱡ, ᱦᱮᱸ, ᱢᱩᱨᱩᱭ, ᱦᱳᱭ᱾ ᱟᱨ ᱱᱤᱛᱚᱜᱟᱜ ᱥᱚᱢᱚᱭ ᱫᱚ ᱚᱱᱟ ᱫᱚ ᱵᱚᱫᱚᱞᱮᱱᱟ, ᱦᱟᱹᱴᱤᱧ ᱮᱱᱟ᱾ ᱟᱞᱮ ᱫᱟᱫᱟ ᱦᱟᱲᱟᱢ ᱯᱩᱱᱭᱟᱹ ᱠᱚ ᱛᱟᱦᱮᱸ ᱠᱟᱱ ᱫᱚ, ᱯᱮᱭᱟ ᱫᱟᱫᱟ ᱦᱟᱲᱟᱢ ᱠᱚᱫᱚᱞᱮ ᱥᱟᱦᱟ ᱠᱮᱫ ᱠᱚᱣᱟ᱾ ᱟᱨ ᱱᱤᱛᱚᱜ ᱫᱚ ᱟᱡ ᱜᱮ ᱢᱟᱨᱟᱝ ᱮᱱᱟᱭ, ᱟᱡᱟᱜ ᱜᱷᱟᱨᱚᱸᱡᱽ ᱦᱤᱥᱟᱹᱵ ᱛᱮ ᱱᱤᱛᱚᱜ ᱵᱟᱹᱭ ᱵᱟᱹᱭ ᱛᱮ ᱱᱚᱣᱟ ᱫᱚ ᱦᱮᱨᱤᱴᱮᱡᱽ ᱡᱳᱱ ᱤᱧ ᱵᱮᱱᱟᱣᱮᱫᱼᱟ, ᱦᱮᱸ ᱥᱮ? ᱟᱨ ᱱᱚᱣᱟ ᱡᱟᱦᱟᱸ ᱟᱯᱮ ᱯᱮ ᱦᱮᱡ ᱟᱠᱟᱱᱟ, ᱜᱩᱨᱩ ᱜᱷᱟᱨᱚᱸᱡᱽ ᱨᱮᱱᱟᱝ ᱡᱟᱦᱟᱸ ᱵᱷᱤᱛᱟᱹᱨ ᱚᱲᱟᱜ ᱢᱟ ᱵᱟᱯᱮ ᱵᱚᱞᱚ ᱫᱟᱲᱮᱭᱟᱜᱼᱟ, ᱛᱚ ᱜᱩᱨᱩᱣᱟᱜ ᱯᱤᱸᱰᱟᱹ ᱨᱮᱦᱚᱸ ᱜᱩᱨᱩ ᱜᱚᱢᱠᱮ ᱱᱚᱰᱮ ᱯᱮ ᱜᱚᱰ ᱡᱚᱦᱟᱨᱟᱭᱟ, ᱦᱮᱸ, ᱟᱨ ᱱᱚᱰᱮ ᱯᱮ ᱫᱷᱩᱯ ᱫᱷᱩᱬᱟᱹ ᱫᱟᱲᱮᱭᱟᱜᱼᱟ ᱯᱮ, ᱡᱟᱦᱟᱱᱟᱜ ᱯᱮ ᱠᱚᱨᱟᱣ ᱫᱟᱲᱮᱭᱟᱜᱼᱟ ᱱᱚᱣᱟ ᱡᱟᱭᱜᱟ ᱨᱮ ᱟᱯᱮ ᱯᱮ, ᱢᱟᱱᱮ ᱜᱚᱞᱟ ᱠᱮᱭᱟ, ᱦᱮᱸ ᱪᱮ? ᱟᱪᱪᱷᱟ, ᱫᱚᱥᱟᱨ ᱦᱩᱭᱩᱜ ᱠᱟᱱᱟ ᱱᱤᱛᱚᱜᱟᱜ ᱥᱚᱢᱚᱭ ᱨᱮ ᱱᱚᱜᱼᱚ ᱱᱚᱣᱟ ᱯᱮ ᱧᱮᱞᱮᱫ ᱫᱚ ᱯᱷᱳᱴᱳ, ᱱᱚᱣᱟ ᱫᱚ ᱟᱡᱟᱜ ᱤᱭᱟᱹ ᱠᱟᱱᱟ, ᱪᱟᱯᱟᱠᱚᱲ ᱢᱮᱥᱤᱱ ᱠᱟᱱ ᱛᱟᱦᱮᱸ, ᱱᱚᱝᱠᱟ ᱪᱷᱟᱯᱟ ᱠᱟᱛᱮ ᱜᱮ ᱢᱚᱦᱟᱨᱟᱡᱟ ᱟᱡ ᱮ ᱥᱚᱫᱚᱨ ᱟᱫᱮ ᱛᱟᱦᱮᱸᱫ᱾ ᱟᱨ ᱱᱚᱜᱼᱚ ᱱᱚᱣᱟ ᱨᱮᱱᱟᱜ ᱯᱨᱤᱱᱴᱤᱝ ᱢᱤᱫᱴᱤᱡ ᱵᱞᱚᱠ ᱢᱮᱱᱟᱜᱼᱟ, ᱱᱚᱰᱮ ᱢᱤᱫᱴᱤᱡ ᱟᱞᱯᱷᱟᱵᱮᱴ ᱢᱮᱱᱟᱜᱼᱟ, ᱮᱠᱡᱟᱢᱯᱚᱞ ᱛᱮ ᱦᱤᱥᱟᱹᱵ ᱛᱤᱧ ᱢᱮᱱᱟ, ᱱᱩᱭ ᱫᱚ ᱠᱟᱹᱠᱩᱣᱟᱹ ᱠᱟᱱ ᱛᱟᱦᱮᱸᱫ ᱮ, ᱮᱱᱠᱷᱟᱱ ᱞᱟ ᱟᱲᱟᱝ ᱛᱟᱦᱮᱸᱫ ᱮ, ᱞᱟ ᱟᱲᱟᱝ ᱛᱟᱦᱮᱸᱫ ᱮ, ᱩᱱᱤ ᱞᱟ ᱟᱲᱟᱝ ᱜᱮ ᱱᱩᱭ ᱫᱚ ᱩᱥᱟᱹᱨᱟ ᱚᱞ ᱵᱟᱭ ᱜᱟᱱᱚᱜ ᱠᱟᱱ ᱛᱟᱦᱮᱸᱫ᱾ ᱱᱤᱝᱠᱟ ᱟᱨᱦᱚᱸ ᱢᱚᱰᱤᱯᱷᱟᱭ ᱠᱮᱫᱼᱟ, ᱥᱮᱠᱮᱱᱰ ᱯᱮᱡᱽ ᱨᱮ ᱦᱟᱸᱰᱮ ᱪᱟᱞᱟᱣ ᱮᱱᱟ᱾ ᱱᱚᱣᱟ ᱨᱮ ᱧᱮᱞ ᱯᱮ ᱞᱟ, ᱩᱱᱤ ᱫᱚ ᱚᱱᱮ ᱠᱩᱲᱤ ᱞᱮᱠᱟᱭ ᱵᱮᱱᱟᱣ ᱠᱮᱫᱮᱭᱟ᱾ ᱠᱤᱪᱷᱤ ᱩᱥᱟᱹᱨᱟ ᱦᱤᱡᱩᱜᱼᱟ, ᱮᱱᱠᱷᱟᱱ ᱟᱵᱚᱣᱟᱜ ᱚᱞ ᱢᱮᱱᱟᱜᱼᱟ, ᱮᱱᱠᱷᱟᱱ ᱵᱩᱦᱤ ᱵᱟᱹᱱᱩᱜ ᱟᱹᱱᱤᱡ᱾ ᱦᱚᱲ ᱪᱮᱛᱟᱱ ᱨᱮ ᱰᱷᱤᱸᱰᱨᱟᱹᱣ ᱞᱮᱠᱟ ᱠᱟᱛᱷᱟ ᱦᱚᱸ ᱨᱟᱠᱟᱵ ᱮᱱᱟ᱾ ᱤᱱᱟᱹ ᱞᱟᱥᱴ ᱨᱮ ᱵᱟᱫᱽᱫᱷᱚᱭᱮᱱᱟᱭ, ᱧᱮᱞ ᱡᱚᱝ ᱞᱟᱹᱜᱤᱫ ᱚᱞ ᱚᱰᱚᱠ ᱠᱮᱜᱼᱟᱭ᱾ ᱢᱮᱱᱠᱷᱟᱱ ᱱᱩᱭᱟᱜ ᱱᱚᱣᱟ ᱨᱮ ᱠᱤᱪᱷᱩ ᱦᱩᱲᱟᱹᱜ ᱮ ᱧᱮᱞ ᱠᱮᱫ ᱛᱮ ᱵᱟᱹᱭ ᱵᱟᱹᱭ ᱛᱮ ᱟᱨᱦᱚᱸ ᱵᱚᱫᱚᱞ ᱮᱱ ᱛᱟᱭᱟ᱾